ᱱᱩᱭ ᱜᱳᱞ ᱠᱟᱫᱟᱭ᱾ ᱢᱤᱫ ᱫᱷᱟᱣ ᱨᱮ ᱪᱟᱵᱟ ᱠᱟᱫᱟᱭ, ᱢᱤᱫ ᱫᱷᱟᱣ ᱨᱮ᱾ ᱢᱟᱲᱟᱝ ᱨᱮᱜᱮ ᱪᱟᱵᱟ ᱠᱟᱫᱟᱭ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱫᱚ ᱱᱟᱦᱟᱜ ᱟᱞᱮ ᱫᱚ ᱢᱟᱜᱽ ᱵᱚᱸᱜᱟ ᱞᱮ ᱵᱚᱸᱜᱟᱭᱮᱜᱼᱟ, ᱟᱫᱚ ᱚᱲᱟᱜ ᱥᱮᱫ ᱨᱮᱜᱮ ᱱᱟᱦᱟᱜ ᱢᱤᱱᱟᱹᱧᱟ᱾ ᱟᱫᱚ ᱱᱟᱦᱟᱜ ᱪᱟᱞᱟᱣ ᱦᱩᱭᱩᱜᱼᱟ, ᱵᱟᱨᱦᱮ ᱥᱮᱫ ᱪᱟᱞᱟᱣ ᱦᱩᱭᱩᱜ ᱠᱟᱱᱟ, ᱢᱟᱱᱮ ᱡᱟᱦᱟᱸ ᱨᱮ ᱱᱟᱦᱟᱜ ᱢᱟᱜᱽ ᱞᱮ ᱵᱚᱸᱜᱟᱭᱟ᱾ ᱟᱨ ᱟᱞᱮ ᱢᱟ ᱟᱹᱰᱤ ᱞᱮᱴ ᱯᱚᱨᱮ ᱞᱮ ᱵᱚᱸᱜᱟᱭᱟ, ᱪᱤᱠᱟᱹᱛᱮ ᱪᱮ ᱚᱱᱟ ᱫᱚ ᱵᱟᱹᱫᱽ ᱡᱟᱭᱜᱟ ᱨᱮ ᱱᱟᱦᱟᱜ ᱞᱮ ᱠᱚᱨᱟᱣ ᱠᱟᱱᱟ, ᱚᱱᱟ ᱡᱟᱭᱜᱟ ᱨᱮ ᱵᱚᱸᱜᱟ ᱵᱩᱨᱩ ᱦᱩᱭᱩᱜ ᱠᱟᱱᱟ᱾ ᱮᱱᱠᱷᱟᱱ ᱚᱱᱟ ᱠᱚ ᱤᱨ ᱥᱟᱭ ᱟᱛᱮᱫ ᱰᱤᱥᱮᱢᱵᱚᱨ ᱵᱚᱞ ᱮᱱᱮᱡ ᱵᱟᱥᱠᱮ ᱜᱮ ᱱᱟᱦᱟᱜ, ᱢᱟᱱᱮ ᱤᱱᱟᱹ ᱯᱚᱨᱮ ᱜᱮ ᱱᱟᱦᱟᱜ ᱵᱚᱸᱜᱟ ᱵᱩᱨᱩᱭᱟᱞᱮ᱾ ᱟᱫᱚ ᱫᱮᱞᱟ ᱵᱚᱱ ᱪᱟᱞᱟᱣ ᱞᱮᱱ ᱜᱮ, ᱪᱟᱞᱟᱣ ᱮᱱᱟ ᱠᱚ ᱦᱚᱲ ᱠᱚᱢᱟ, ᱤᱧ ᱢᱟ ᱛᱟᱭᱚᱢ ᱫᱷᱟᱨᱟ ᱛᱮ ᱱᱟᱦᱟᱜ ᱪᱟᱞᱟᱜ ᱠᱟᱹᱱᱟᱹᱧ᱾ ᱟᱨ ᱪᱟᱞᱟᱣ ᱞᱮᱱ ᱫᱮᱞᱟ, ᱧᱮᱞ ᱢᱟ ᱛᱟᱵᱚᱱ, ᱤᱱᱡᱚᱭ ᱢᱟ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱥᱚᱨᱦᱟᱭᱚᱜ ᱠᱟᱱᱟᱞᱮ ᱱᱟᱦᱟᱜ ᱜᱚᱰ ᱵᱚᱸᱜᱟ᱾ ᱟᱞᱮ ᱫᱚ ᱟᱹᱰᱤ ᱛᱟᱭᱚᱢ ᱱᱟᱦᱟᱜ ᱜᱚᱰ ᱵᱚᱸᱜᱟ, ᱢᱟᱱᱮ ᱚᱱᱠᱟ ᱠᱟᱛᱷᱟᱧ ᱞᱟᱹᱭᱟᱫ ᱯᱮᱭᱟ, ᱢᱟᱜᱽ ᱫᱚ ᱵᱟᱝᱟ, ᱜᱚᱰ ᱵᱚᱸᱜᱟ᱾ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱛᱮ ᱪᱟᱞᱟᱣ ᱦᱩᱭᱩᱜ ᱠᱟᱱᱟ, ᱚᱱᱛᱮ ᱧᱮᱞᱮᱫ ᱠᱚᱣᱟ ᱡᱮ ᱚᱸᱰᱮ ᱡᱤᱞᱤᱧ᱾ ᱥᱟᱛᱴᱤ ᱟᱹᱛᱩ ᱨᱮᱱ ᱠᱚ ᱢᱤᱫ ᱴᱷᱮᱱ ᱟᱠᱟᱱᱟ ᱱᱟᱦᱟᱜ, ᱚᱱᱠᱟ ᱞᱮᱠᱟ ᱫᱷᱟᱨᱟ᱾ ᱟᱨ ᱵᱚᱸᱜᱟ ᱵᱩᱨᱩᱭᱟᱠᱚ, ᱡᱚᱢ ᱧᱩᱭᱟᱠᱚ, ᱚᱱᱠᱟ ᱛᱟᱵᱚᱱ ᱱᱟᱦᱟᱜ᱾ ᱵᱚᱸᱜᱟ ᱡᱚᱢ ᱧᱩ ᱢᱟ ᱟᱹᱣᱨᱤᱭᱟ᱾ ᱟᱨ ᱪᱮᱫ ᱠᱚ ᱢᱮᱱᱟ, ᱪᱚᱸᱫᱟ ᱵᱟᱥᱟᱝ ᱪᱟᱹᱞᱩ ᱟᱠᱟᱱᱟ, ᱵᱚᱸᱜᱟ ᱵᱩᱨᱩ ᱠᱚᱫᱚ ᱦᱩᱭ ᱟᱠᱟᱱᱟ᱾ ᱛᱟᱭᱚᱢ ᱛᱮ ᱱᱟᱦᱟᱜ ᱠᱚ ᱡᱚᱢᱟ᱾ ᱮᱠᱫᱚᱢ ᱰᱟᱴᱢᱚᱴ ᱦᱮᱡ ᱦᱩᱭ ᱟᱠᱟᱱᱟ ᱟᱨ ᱟᱞᱮ ᱦᱚᱸᱠᱚ ᱪᱚᱸᱫᱟᱭᱟ ᱱᱟᱦᱟᱜ᱾ ᱚᱱᱟ ᱠᱚᱨᱮ ᱦᱚᱲ ᱠᱚ ᱢᱮᱱᱟᱜ ᱧᱚᱜ ᱠᱚᱣᱟ᱾ ᱟᱨ ᱚᱸᱰᱮ ᱱᱟᱦᱟᱜ ᱜᱚᱰ ᱫᱚᱠᱚ ᱵᱚᱸᱜᱟᱭᱟ, ᱚᱱᱮ ᱚᱸᱰᱮ ᱱᱟᱦᱟᱜ ᱠᱚ ᱞᱮᱵᱮᱫ ᱦᱚᱪᱚ ᱠᱚᱣᱟ᱾ ᱚᱱᱛᱮ ᱫᱷᱟᱨᱟ ᱨᱮ ᱩᱱᱠᱩ ᱡᱟᱦᱟᱸᱭ ᱪᱚᱠᱚ ᱫᱩᱲᱩᱵ ᱟᱠᱟᱱᱟ, ᱢᱟᱨᱟᱝ ᱦᱟᱲᱟᱢ ᱦᱚᱲ ᱠᱚ, ᱩᱱᱠᱩ ᱵᱚᱸᱜᱟ ᱵᱩᱨᱩ ᱵᱟᱞᱟ ᱠᱟᱱᱟ ᱠᱚ᱾ ᱟᱹᱰᱤ ᱡᱳᱨ ᱫᱷᱩᱸᱜᱤᱭᱟᱹᱜ ᱠᱟᱱᱟ᱾ ᱢᱟᱢᱟ ᱟᱭᱴᱮᱢ᱾ ᱤᱥᱤᱱ ᱵᱟᱲᱟ ᱜᱚᱫᱚᱜ ᱠᱟᱱᱟ᱾ ᱤᱥᱤᱱ ᱵᱟᱲᱟᱭᱮᱭᱟ ᱠᱚ ᱚᱱᱟ ᱠᱚᱨᱮ᱾ ᱦᱩᱭ ᱤᱫᱤᱜ ᱠᱟᱱᱟ ᱵᱟᱹᱭ ᱵᱟᱹᱭ ᱛᱮ᱾ ᱦᱮᱸ, ᱞᱟᱹᱭ ᱢᱮᱭᱟ᱾ ᱵᱷᱤᱰᱤᱭᱳᱭᱟᱹᱧ, ᱵᱷᱤᱰᱤᱭᱳᱭᱟᱹᱧ᱾ ᱦᱟᱱᱛᱮ ᱫᱷᱟᱨᱟ᱾ ᱧᱮᱧᱮᱞ ᱜᱮ ᱦᱚᱲ ᱵᱚᱱ ᱫᱮᱠᱷᱟᱣ ᱟᱠᱚ ᱠᱟᱱᱟ᱾ ᱮ ᱢᱟᱹᱛᱲᱩ᱾ ᱢᱟᱭᱟ, ᱢᱟᱭᱟ, ᱠᱚᱭᱚᱜ ᱢᱮᱭᱟ᱾ ᱨᱚᱸᱜᱚ ᱦᱚᱪᱚᱭᱟ, ᱨᱚᱸᱜᱚ᱾ ᱨᱚᱸᱜᱚ ᱦᱚᱪᱚ ᱠᱮᱭᱟ᱾ ᱨᱚᱸᱜᱚ ᱦᱚᱪᱚ ᱠᱮᱭᱟᱢ ᱪᱟ? ᱢᱟ, ᱜᱟᱱᱮᱜᱼᱟᱢ, ᱜᱟᱱᱮᱜᱼᱟᱢ, ᱵᱮᱥ ᱮᱢ ᱴᱟᱠ ᱴᱟᱠ ᱮᱢ ᱜᱟᱱᱮᱜᱼᱟ᱾ ᱟᱨ ᱜᱩᱰᱩ? ᱴᱷᱤᱠ ᱜᱮᱭᱟ᱾ ᱴᱷᱤᱠ ᱜᱮᱭᱟ᱾ ᱦᱟᱯᱮ, ᱚᱱᱟ ᱪᱟᱣᱞᱮ ᱟᱛᱟ ᱞᱮᱠᱟ ᱟᱛᱟᱭ ᱢᱮ ᱢᱟᱲᱟᱝ, ᱵᱩᱡᱷᱟᱹᱣ? ᱚᱱᱟ ᱫᱚ ᱮᱱᱛᱮ ᱞᱮᱴ ᱛᱮ ᱠᱟᱱᱟ ᱛᱟᱵᱚᱱ, ᱢᱟᱱᱮ ᱟᱞᱮ ᱫᱚ ᱜᱚᱰ ᱵᱚᱸᱜᱟ ᱫᱚ ᱟᱹᱰᱤ ᱞᱮᱴ ᱞᱮ ᱵᱚᱸᱜᱟᱭᱟ᱾ ᱦᱚᱲ ᱠᱚ ᱱᱚᱝᱠᱟ ᱠᱚ ᱦᱮᱡ ᱵᱟᱲᱟ ᱟᱠᱟᱱ ᱜᱮᱭᱟ, ᱱᱚᱰᱮ ᱱᱟᱦᱟᱜ ᱜᱚᱰ ᱠᱚᱞᱮ ᱵᱮᱨᱮᱫ ᱦᱚᱪᱚ ᱠᱚᱣᱟ᱾ ᱜᱷᱟᱹᱲᱤᱡ ᱜᱮᱭᱟ, ᱜᱷᱟᱹᱲᱤᱡ, ᱟᱹᱰᱤ ᱫᱤᱱ ᱯᱚᱨᱮ ᱞᱮ ᱵᱮᱱᱟᱣᱮᱫᱼᱟ, ᱜᱚᱰ ᱵᱚᱸᱜᱟᱭᱮᱫᱼᱟ ᱞᱮ᱾ ᱠᱚᱞᱮᱡᱽ ᱵᱮᱴᱟ ᱦᱮᱡ ᱮᱱᱟᱢ? ᱟᱨ ᱪᱮᱫ ᱞᱮᱠᱟ ᱠᱷᱚᱵᱚᱨ ᱞᱟᱹᱭ ᱢᱮ? ᱵᱮᱥ ᱜᱮᱭᱟ? ᱴᱷᱤᱠ᱾ ᱥᱚᱲᱮ ᱤᱥᱤᱱ ᱮᱱᱟ ᱪᱮ ᱵᱟᱝ? ᱥᱚᱲᱮᱭᱟ? ᱥᱚᱲᱮ ᱤᱥᱤᱱ ᱮᱱᱟ ᱪᱮ ᱵᱟᱝᱟ? ᱟᱹᱣᱨᱤ᱾ ᱟᱹᱣᱨᱤᱭᱟ? ᱚ᱾ ᱜᱷᱟᱱᱴᱟ ᱪᱟᱹᱞᱩ ᱟᱠᱟᱱᱟ, ᱡᱟᱴ ᱢᱚᱴ᱾ ᱟᱨ ᱚᱠᱟ ᱥᱮᱫ ᱨᱮ ᱦᱟᱹᱱᱤ ᱫᱟᱫᱟ ᱴᱟ? ᱦᱟᱱᱛᱮ, ᱛᱮᱦᱮᱧ ᱡᱤᱞᱤᱧ ᱫᱤᱥᱚᱢᱤᱧ ᱤᱫᱤᱭᱮᱭᱟ᱾ ᱚᱠᱚᱭ ᱯᱷᱳᱱ ᱠᱟᱜ? ᱦᱮᱸ? ᱚᱠᱚᱭ ᱯᱷᱳᱱ ᱠᱟᱜ? ᱚᱱᱛᱮ ᱨᱮ ᱢᱮᱱᱟᱜ ᱧᱚᱜ ᱯᱟᱞᱟᱱ ᱜᱮ᱾ ᱮᱦᱚᱵ ᱠᱷᱚᱱ ᱢᱩᱪᱟᱹᱫ ᱫᱷᱟᱹᱨᱤᱡ ᱥᱚᱲᱮ, ᱪᱮᱫ ᱞᱮᱠᱟ ᱠᱚ ᱥᱚᱲᱮᱭᱮᱜᱼᱟ ᱧᱮᱞ ᱢᱟ᱾ ᱦᱟᱸᱰᱮ ᱜᱩᱰᱩ, ᱦᱟᱱᱮ ᱚᱱᱠᱟ ᱥᱤᱨᱤᱭᱟᱞ ᱛᱮ, ᱥᱤᱨᱤᱭᱟᱞ ᱛᱮ ᱠᱚ, ᱥᱤᱨᱤᱭᱟᱞ ᱛᱮ ᱥᱚᱲᱮ ᱤᱫᱤ, ᱥᱤᱨᱤᱭᱟᱞ᱾ ᱟᱨ ᱡᱚᱢ ᱵᱟᱲᱟ ᱱᱟᱦᱟᱜ, ᱟᱨ ᱨᱩᱣᱟᱹᱲ ᱯᱟᱲᱟᱜᱼᱟ᱾ ᱟᱨ ᱪᱮᱫ ᱠᱚᱪᱚ ᱱᱟᱦᱟᱜ ᱢᱮᱱ ᱦᱩᱭᱩᱜᱼᱟ᱾ ᱫᱤᱞᱯᱚ ᱜᱚᱢᱠᱮ ᱦᱟᱹᱱᱤ ᱴᱤᱪᱚᱨ᱾ ᱛᱩᱛᱩ ᱵᱷᱟᱥᱟᱠ ᱨᱤᱱᱤᱡ᱾ ᱫᱟᱜ ᱤᱭᱟᱹᱭᱮᱱᱟ, ᱫᱟᱜ᱾ ᱰᱟᱞᱚ, ᱰᱟᱞᱚ᱾ ᱮᱠᱫᱚᱢ ᱪᱷᱟᱭ ᱪᱷᱟᱭ ᱥᱟᱰᱮᱭᱮᱱᱟ᱾ ᱱᱤᱛᱚᱜ ᱫᱚ ᱯᱩᱨᱟᱹ᱾ ᱵᱟᱥ, ᱵᱟᱥ᱾ ᱟᱨ ᱠᱟᱹᱡ᱾ ᱚᱴᱮᱡ ᱫᱚ ᱚᱴᱮᱡ ᱦᱚᱪᱚᱣᱟᱜ ᱢᱮ᱾ ᱚᱱᱮ ᱚᱱᱠᱟ ᱤᱥᱤᱱ ᱮᱱᱟ ᱯᱚᱨᱮ ᱫᱟᱜ ᱵᱚᱱ ᱫᱩᱞᱟ᱾ ᱟᱹᱰᱤ ᱡᱳᱨᱮ ᱢᱟᱹᱨᱤᱪ ᱮᱫᱟ ᱪᱮ ᱦᱟᱹᱱᱤ ᱠᱚᱲᱟ ᱫᱚ᱾ ᱟᱨ ᱱᱤᱛᱚᱜ ᱫᱚ ᱯᱩᱨᱟᱹ ᱦᱮᱰᱮᱡᱚᱜᱼᱟ, ᱫᱟᱠᱟ ᱤᱫᱤᱭᱟ ᱱᱟᱦᱟᱜ, ᱫᱟᱠᱟ ᱤᱫᱤᱭᱟ᱾ ᱜᱟᱫ ᱜᱟᱫ ᱫᱟᱠᱟ ᱤᱫᱤᱭᱟ᱾ ᱟᱨ ᱪᱷᱩᱴᱟᱹᱣ ᱠᱟᱱᱟ ᱠᱚ ᱩᱱᱠᱩ ᱠᱚ ᱢᱟᱨᱟᱝ ᱥᱤᱠᱟᱹᱨᱤᱭᱟᱹ ᱠᱚ ᱛᱟᱵᱚᱱ᱾ ᱪᱚᱨᱮ ᱵᱟᱹᱵᱩ, ᱟᱢ ᱦᱚᱸᱢ ᱤᱥᱤᱱ ᱠᱮᱫ᱾ ᱚᱠᱟ ᱯᱟᱥᱴᱟ, ᱚᱠᱟ ᱯᱟᱥᱴᱟ? ᱱᱚᱛᱮ ᱱᱟᱦᱟᱜ ᱡᱚᱢ ᱧᱩ ᱦᱩᱭᱩᱜ ᱠᱟᱱᱟ, ᱱᱚᱣᱟ ᱯᱟᱥᱴᱟ ᱠᱚ ᱟᱹᱜᱩ ᱠᱮᱜᱼᱟ ᱛᱟᱵᱚᱱ, ᱚᱱᱟ ᱯᱟᱥᱴᱟ᱾ ᱰᱟᱹᱨᱤ ᱠᱚ ᱮᱠᱫᱚᱢ ᱱᱟᱦᱟᱜ ᱠᱚ ᱟᱹᱜᱩ ᱠᱮᱫ ᱠᱚᱣᱟ ᱱᱟᱦᱟᱜ ᱛᱚᱞ᱾ ᱪᱟᱹᱰᱨᱩ ᱟᱹᱣᱨᱤᱢ ᱤᱥᱤᱱᱟ ᱪᱟ? ᱢᱟ ᱪᱟᱹᱞᱩ ᱟᱠᱟᱫ ᱜᱚᱢᱠᱮ ᱛᱟᱵᱚᱱ ᱱᱟᱦᱟᱜ ᱧᱮᱞ ᱧᱚᱜᱮ ᱢᱟ᱾ ᱟᱨ ᱱᱚᱜᱼᱚ ᱱᱩᱠᱩ ᱱᱟᱦᱟᱜ ᱢᱟᱹᱡᱷᱤ ᱜᱚᱢᱠᱮ ᱠᱚ ᱛᱟᱵᱚᱱ ᱠᱚ ᱱᱚᱛᱮ ᱠᱮ ᱥᱟᱭᱤᱰᱮᱜᱼᱟ, ᱰᱟᱹᱨᱤ ᱠᱚ ᱦᱤᱡᱩᱜ ᱠᱟᱱᱟ, ᱜᱚᱰ ᱵᱚᱸᱜᱟ ᱪᱟᱹᱞᱩᱭᱮᱱᱟ᱾ ᱜᱟᱲᱜᱩᱲ᱾ ᱞᱮᱵᱮᱫ ᱜᱚᱫᱟ ᱠᱚ, ᱵᱟᱨ ᱫᱷᱟᱣ ᱪᱮ ᱯᱮ ᱫᱷᱟᱣ ᱠᱚ ᱞᱮᱵᱮᱫᱟ ᱱᱟᱦᱟᱜ, ᱟᱨ ᱛᱟᱭᱚᱢ ᱛᱮᱠᱚ ᱤᱫᱤ ᱠᱚᱣᱟ ᱚᱲᱟᱜ᱾ ᱟᱨ ᱱᱚᱰᱮ ᱢᱟ ᱱᱟᱦᱟᱜ ᱚᱱᱠᱟ ᱵᱚᱞ ᱮᱱᱮᱡ ᱵᱷᱤᱰᱤᱭᱳ ᱠᱚ, ᱞᱟᱜᱽᱬᱮ ᱮᱱᱮᱡ ᱠᱚᱨᱮᱱᱟᱜ ᱟᱹᱰᱤ ᱜᱟᱱ ᱜᱤᱧ ᱵᱮᱱᱟᱣᱮᱫᱼᱟ, ᱦᱟᱱᱟ ᱱᱟᱣᱟ ᱛᱟᱵᱚᱱ, ᱟᱞᱚ ᱯᱮ ᱟᱹᱲᱤᱥᱚᱜᱼᱟ᱾ ᱟᱨ ᱧᱮᱞ ᱯᱮ ᱡᱚᱛᱚ ᱜᱮ ᱨᱟᱹᱥᱠᱟᱹ ᱛᱮ᱾ ᱦᱚᱲ ᱱᱟᱣᱟ ᱥᱟᱭᱤᱰ ᱮᱱᱟ ᱠᱚ, ᱱᱟᱣᱟ ᱥᱟᱭᱤᱰ, ᱡᱚᱛᱚ ᱱᱟᱣᱟ ᱥᱟᱭᱤᱰ ᱠᱚ ᱥᱮᱱ ᱮᱱᱟ᱾ ᱚᱱᱛᱮ ᱦᱚᱲ᱾ ᱚᱱᱛᱮ ᱥᱟᱵ ᱯᱮᱭᱟᱹᱭ, ᱞᱮᱵᱮᱫ ᱟᱲᱟᱜ ᱯᱮᱭᱟ ᱠᱚ᱾ ᱥᱟᱵ ᱵᱤᱱ ᱜᱚᱢᱠᱮ᱾ ᱠᱟᱹᱡ ᱜᱮᱭᱟ ᱠᱚ ᱰᱟᱹᱨᱤ ᱱᱚᱣᱟ ᱟᱹᱛᱩ ᱨᱮᱱ ᱫᱚ᱾ ᱟᱨ ᱱᱩᱠᱩ ᱜᱮ ᱱᱟᱦᱟᱜ ᱠᱚ ᱞᱮᱵᱮᱫ ᱦᱚᱪᱚᱭᱮᱫ ᱠᱚᱣᱟ ᱛᱟᱵᱚᱱ᱾ ᱚ, ᱦᱤᱧ, ᱦᱚ, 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 ᱦᱚ᱾ ᱵᱚᱨᱚ ᱜᱮᱭᱟᱢ ᱵᱩᱡᱷᱟᱹᱣᱟ᱾ ᱵᱚᱨᱚ ᱜᱮᱢ ᱵᱩᱡᱷᱟᱹᱣᱟ, ᱟᱲᱚᱭᱟ᱾ ᱡᱷᱟᱹᱞᱤ, ᱡᱷᱟᱹᱞᱤ, ᱡᱷᱟᱹᱞᱤ᱾ ᱦᱤᱧ, ᱡᱚᱢᱮᱜᱼᱟ ᱠᱚ, ᱡᱚᱢᱮᱜᱼᱟ ᱠᱚ, ᱡᱚᱢᱮᱜᱼᱟ ᱠᱚ᱾ ᱵᱟᱹᱭ ᱵᱟᱹᱭ ᱛᱮ᱾ ᱡᱚᱢ ᱩᱛᱟᱹᱨ ᱱᱟᱦᱟᱜ ᱠᱚ᱾ ᱡᱚᱢ ᱠᱮᱭᱟ ᱠᱚ᱾ ᱩᱱᱠᱤᱱ ᱜᱤᱫᱽᱨᱟᱹ, ᱩᱱᱠᱤᱱ ᱟᱹᱵᱤᱱ ᱦᱟᱱᱛᱮ ᱵᱤᱱ᱾ क्या है? ᱛᱚᱵᱮ ᱯᱮ ᱟᱹᱰᱤ ᱡᱳᱨ ᱵᱚᱨᱚ ᱜᱮᱢ ᱵᱩᱡᱷᱟᱹᱣᱟ᱾ ᱵᱟᱭ ᱪᱤᱠᱟ, ᱵᱟᱭ ᱪᱤᱠᱟ᱾ ᱵᱟᱥ᱾ ᱦᱚ, ᱦᱚ, ᱦᱚ᱾ ᱤᱧ, ᱦᱚ, ᱦᱚ, ᱦᱚ᱾ ᱪᱟᱵᱟᱭᱮᱱᱟ, ᱪᱟᱵᱟ ᱜᱚᱫ ᱱᱟ᱾ ᱱᱤᱛᱚᱜ ᱫᱚᱠᱚ ᱡᱚᱢ ᱧᱩᱭᱟ, ᱤᱥᱤᱱ ᱵᱟᱲᱟ ᱠᱚᱠᱚ ᱡᱚᱢ ᱧᱩᱭᱟ᱾ ᱱᱤᱛᱚᱜ ᱫᱚ ᱵᱟᱦᱨᱮ ᱥᱮᱫ ᱨᱮᱠᱚ ᱡᱚᱢᱟ, ᱦᱟᱱᱮ ᱦᱟᱱᱛᱮ ᱠᱚ ᱡᱚᱢᱮᱜᱼᱟ, ᱱᱚᱛᱮ ᱨᱮ ᱵᱟᱠᱚ ᱡᱚᱢᱮᱜᱼᱟ᱾ ᱪᱤᱠᱟᱹᱛᱮ ᱪᱮ ᱥᱚᱨᱴ ᱜᱮᱭᱟ ᱡᱟᱭᱜᱟ, ᱱᱚᱰᱮ ᱜᱮᱠᱚ ᱪᱚᱸᱫᱟ ᱤᱥᱤᱱᱟ, ᱛᱟᱭᱚᱢ ᱛᱮ ᱵᱟᱦᱨᱮ ᱥᱮᱫ ᱮᱢ ᱤᱫᱤ ᱫᱟᱲᱮᱭᱟᱜᱼᱟ᱾ ᱚᱱᱠᱟ ᱫᱷᱟᱨᱟ ᱡᱟᱭᱜᱟ ᱠᱟᱱᱟ ᱱᱟᱦᱟᱜ ᱛᱟᱵᱚᱱ᱾ ᱟᱨ ᱡᱚᱢ ᱪᱟᱹᱞᱩᱭᱮᱱᱟ ᱛᱟᱵᱚᱱ᱾ ᱯᱟᱨᱟ ᱡᱤᱞ ᱡᱚᱢ ᱞᱮᱠᱟ ᱢᱮᱱᱟᱜᱼᱟ᱾ ᱮ ᱢᱚᱴᱩ, ᱰᱷᱮᱨᱮᱢ ᱠᱩᱸᱫᱟᱹᱭᱟ ᱪᱟ? ᱟᱹᱰᱤ ᱡᱳᱨᱮ ᱫᱩᱲᱩᱵ ᱛᱷᱤᱨ᱾